ᱟᱯᱮ ᱥᱟᱱᱟᱢ ᱦᱚᱲ ᱠᱚᱜᱮ ᱡᱚᱦᱟᱨ᱾ ᱫᱤᱥᱚᱢ ᱠᱷᱚᱵᱚᱨ ᱨᱮᱭᱟᱜ ᱛᱟᱞᱟᱛᱮ ᱟᱯᱮ ᱥᱟᱱᱟᱢ ᱦᱚᱲ ᱞᱮ ᱵᱟᱰᱟᱭ ᱦᱚᱪᱚᱭᱮᱫ ᱯᱮᱭᱟ, ᱡᱟᱦᱟᱸ ᱫᱚ ᱯᱚᱪᱷᱤᱢ ᱵᱟᱝᱜᱟᱞ ᱨᱮᱭᱟᱜ ᱡᱚᱞᱯᱟᱭᱜᱩᱲᱤ ᱡᱮᱞᱟ ᱨᱮ ᱵᱤᱠᱟᱱᱮᱨ ᱜᱩᱣᱟᱦᱟᱴᱤ ᱮᱠᱥᱯᱨᱮᱥ ᱨᱮᱞ ᱜᱟᱹᱰᱤ ᱨᱮᱞ ᱞᱟᱭᱤᱱ ᱠᱷᱚᱱ ᱞᱮᱸᱡᱮᱫ ᱧᱩᱨᱩ ᱠᱟᱛᱮ ᱨᱮᱞ ᱜᱟᱹᱰᱤ ᱢᱤᱫᱴᱮᱱ ᱟᱹᱰᱤ ᱢᱟᱨᱟᱝ ᱦᱟᱫᱥᱟ ᱦᱩᱭ ᱟᱠᱟᱱᱟ᱾ ᱟᱨ ᱚᱱᱟ ᱦᱟᱫᱥᱟ ᱨᱮ ᱱᱚ ᱡᱚᱱ ᱠᱚ ᱜᱚᱡ ᱟᱠᱟᱱᱟ ᱟᱨ 36 ᱡᱚᱱ ᱱᱤᱛ ᱦᱚᱸ ᱦᱚᱥᱯᱤᱴᱟᱞ ᱨᱮ ᱢᱮᱱᱟᱜ ᱠᱚᱣᱟ᱾ ᱛᱤᱦᱤᱧ ᱡᱟᱦᱟᱸ ᱫᱚ ᱨᱮᱞ ᱢᱚᱱᱛᱨᱤ ᱠᱟᱱᱟᱭ, ᱩᱱᱤ ᱛᱤᱦᱤᱧ ᱚᱸᱰᱮ ᱥᱮᱴᱮᱨᱮ ᱛᱟᱦᱮᱸ ᱠᱟᱱᱟ, ᱚᱥᱤᱱᱤ ᱵᱳᱭᱥᱱᱚᱵ᱾ ᱱᱩᱭ ᱚᱥᱤᱱᱤ ᱵᱳᱭᱥᱱᱚᱵ ᱮ ᱢᱮᱱ ᱠᱟᱫᱟ ᱡᱮ ᱚᱠᱚᱭ ᱠᱚᱠᱚ ᱜᱚᱡ ᱮᱱ ᱩᱱᱠᱩ ᱫᱚ 5 ᱞᱟᱠᱷ ᱴᱟᱠᱟ ᱠᱟᱛᱮ ᱠᱚ ᱧᱟᱢᱟ, ᱟᱨ ᱚᱠᱚᱭ ᱠᱚ ᱦᱚᱥᱯᱤᱴᱟᱞ ᱨᱮ ᱴᱨᱤᱴᱢᱮᱱᱴ ᱞᱟᱹᱜᱤᱫ ᱢᱮᱱᱟᱜ ᱠᱚᱣᱟ ᱩᱱᱠᱩ ᱫᱚ 1-1 ᱞᱟᱠᱷ ᱴᱟᱠᱟ ᱠᱟᱛᱮ ᱠᱚ ᱧᱟᱢᱟ᱾ ᱟᱨ ᱵᱟᱹᱠᱤ ᱠᱚᱫᱚ ᱡᱟᱦᱟᱸ ᱠᱚ ᱛᱟᱦᱮᱸ ᱠᱟᱱ ᱯᱮᱥᱮᱧᱡᱟᱨ, ᱩᱱᱠᱩ ᱫᱚ ᱮᱠᱥᱴᱨᱟ ᱜᱟᱹᱰᱤ ᱠᱟᱛᱮ ᱟᱨᱦᱚᱸ ᱜᱩᱣᱟᱦᱟᱴᱤ ᱥᱮᱫ ᱠᱚ ᱨᱩᱣᱟᱹᱲ ᱠᱮᱫ ᱠᱚᱣᱟ᱾ ᱡᱟᱦᱟᱸ ᱨᱮᱞ ᱜᱟᱹᱰᱤ ᱵᱤᱠᱟᱱᱮᱨ ᱜᱩᱣᱟᱦᱟᱴᱤ ᱮᱠᱥᱯᱨᱮᱥ, ᱡᱟᱦᱟᱸ ᱜᱟᱹᱰᱤ ᱥᱚᱝᱠᱷᱟ ᱱᱚᱢᱵᱚᱨ ᱛᱟᱦᱮᱸ ᱠᱟᱱᱟ 15633, ᱱᱚᱣᱟ ᱜᱟᱹᱰᱤ ᱪᱟᱞᱟᱣᱮᱱ ᱦᱚᱞᱟᱱᱚᱜ ᱜᱮ ᱟᱹᱭᱩᱵ ᱵᱮᱞᱟ ᱥᱮᱫ ᱱᱚᱣᱟ ᱜᱷᱚᱴᱚᱱᱟ ᱜᱷᱚᱴᱟᱣ ᱟᱠᱟᱱᱟ᱾